ᱡᱚᱦᱟᱨ ᱜᱮ ᱥᱟᱱᱟᱢ ᱠᱚᱜᱮ, ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱛᱚᱵᱮ ᱜᱟᱛᱮ ᱠᱚ, ᱡᱟᱦᱟᱸ ᱱᱟᱦᱟᱜ ᱦᱚᱞᱟ ᱟᱜᱚᱢᱯᱩᱨ ᱯᱷᱩᱴᱵᱚᱞ ᱴᱟᱺᱰᱤ ᱨᱮ ᱱᱟᱦᱟᱜ ᱡᱟᱦᱟᱸ ᱯᱷᱟᱭᱱᱟᱞ ᱯᱷᱩᱴᱵᱚᱞ ᱜᱟᱛᱮ ᱦᱩᱭᱮᱱ, ᱚᱸᱰᱮ ᱫᱚ ᱱᱟᱦᱟᱜ ᱵᱚᱱ ᱧᱮᱞᱟ BSK ᱥᱟᱞᱟᱜ ᱥᱟᱫᱷᱩ ᱢᱟᱨᱟᱱᱰᱤᱭᱟᱜ ᱴᱤᱢ, ᱡᱟᱦᱟᱸ ᱫᱚ ᱩᱱᱠᱩ ᱫᱚᱠᱚ ᱦᱟᱨᱟᱣ ᱦᱚᱪᱚᱭᱮᱱᱟ᱾ ᱛᱚ ᱛᱚᱵᱮ ᱪᱮᱫ ᱚᱸᱰᱮ ᱜᱮ ᱮᱠᱟᱞ ᱠᱷᱟᱹᱞᱤ ᱠᱚ ᱦᱟᱨᱟᱣ ᱟᱠᱟᱱᱟ ᱟᱨ ᱡᱟᱦᱟᱸ ᱠᱚᱨᱮ ᱫᱚ ᱱᱟᱦᱟᱜ ᱠᱚ ᱪᱟᱢᱯᱤᱭᱟᱱᱚᱜ ᱠᱟᱱᱟ, ᱟᱨ ᱟᱜᱚᱢᱯᱩᱨ ᱨᱮᱫᱚ ᱱᱟᱦᱟᱜ ᱚᱱᱮ ᱫᱟᱜ ᱞᱮᱫᱟᱭ, ᱞᱚᱥᱚᱫ ᱞᱮᱱᱟ, ᱚᱱᱟ ᱛᱮᱜᱮ ᱠᱚ ᱦᱟᱨᱟᱣ ᱟᱠᱟᱱᱟ? ᱟᱨ ᱵᱮᱯᱟᱨ ᱫᱚ ᱦᱩᱭᱩᱜ ᱠᱟᱱᱟ ᱚᱱᱟ ᱫᱚ ᱵᱟᱝ᱾ ᱡᱟᱦᱟᱸ ᱨᱮᱜᱮ ᱜᱟᱛᱮ ᱠᱚ ᱥᱟᱵᱟ, 10ᱴᱤ ᱢᱚᱫᱽᱫᱷᱮ 7-8ᱴᱤ ᱠᱚ ᱡᱤᱛᱟᱹᱣ ᱫᱟᱲᱮᱭᱟᱜᱼᱟ ᱥᱮ 7-8ᱴᱤ ᱫᱚᱠᱚ ᱦᱟᱨᱟᱣ ᱦᱚᱸᱠᱚ ᱦᱟᱨᱟᱣ ᱫᱟᱲᱮᱭᱟᱜᱼᱟ᱾ ᱛᱚ ᱱᱚᱣᱟ ᱫᱚ ᱱᱟᱦᱟᱜ ᱵᱟᱝ ᱠᱟᱛᱷᱟᱜ ᱠᱟᱱᱟ ᱡᱮ ᱛᱤᱱᱟᱹᱜ ᱜᱟᱱ ᱜᱟᱛᱮ ᱥᱟᱵ ᱨᱮ ᱛᱤᱱᱟᱹᱜ ᱜᱟᱱ ᱠᱚ ᱪᱟᱢᱯᱤᱭᱟᱱᱚᱜ ᱠᱟᱱᱟ ᱥᱮ ᱛᱤᱱᱟᱹᱜ ᱜᱟᱱ ᱠᱚ ᱦᱟᱨᱟᱜ ᱠᱟᱱᱟ᱾ ᱱᱚᱣᱟ ᱫᱚ ᱱᱟᱦᱟᱜ ᱜᱟᱛᱮ ᱪᱮᱛᱟᱱ ᱨᱮ ᱱᱤᱨᱵᱷᱚᱨᱚᱜ ᱠᱟᱱᱟ, ᱚᱠᱚᱭ ᱴᱤᱢᱮ ᱡᱤᱛᱟᱹᱜᱼᱟ, ᱚᱠᱚᱭ ᱴᱤᱢᱮ ᱦᱟᱨᱟᱜᱼᱟ᱾ ᱛᱚᱵᱮ ᱱᱟᱦᱟᱜ ᱥᱟᱫᱷᱩ ᱢᱟᱨᱟᱱᱰᱤ ᱚᱸᱰᱮ ᱟᱹᱜᱩᱭ ᱨᱮᱭᱟᱜ ᱢᱤᱫᱴᱮᱱ ᱜᱮ ᱯᱞᱟᱱᱤᱝ ᱛᱟᱦᱮᱸ ᱠᱟᱱᱟ, ᱚᱸᱰᱮᱱ ᱠᱚ ᱚᱰᱤᱭᱮᱱᱥ ᱵᱟᱹᱲᱛᱤ ᱨᱮᱭᱟᱜ᱾ ᱪᱮᱫᱟᱜ ᱥᱮ ᱚᱸᱰᱮᱱ ᱠᱚ ᱠᱚᱢᱤᱴᱤ ᱟᱹᱰᱤ ᱜᱟᱱ ᱠᱚ ᱠᱷᱚᱨᱪᱟᱣ ᱠᱟᱱᱟ, ᱟᱹᱰᱤ ᱜᱟᱱ ᱯᱨᱟᱭᱤᱡᱽ ᱢᱟᱱᱤ ᱦᱚᱸᱠᱚ ᱫᱚᱦᱚ ᱠᱟᱜᱼᱟ᱾ ᱢᱟᱞᱫᱟ ᱱᱚᱛᱮ ᱫᱚ ᱱᱟᱦᱟᱜ ᱡᱟᱦᱟᱸ ᱩᱛᱛᱚᱨ ᱵᱚᱝᱜᱚ ᱨᱮᱫᱚ ᱱᱚᱝᱠᱟ ᱞᱟᱹᱴᱩ ᱞᱟᱹᱴᱩ ᱜᱟᱛᱮ ᱫᱚ ᱱᱟᱦᱟᱜ ᱠᱷᱩᱵ ᱠᱚᱢ ᱜᱮᱠᱚ ᱟᱲᱟᱜ ᱛᱟᱵᱚᱱᱟ᱾ ᱟᱨ ᱱᱚᱝᱠᱟ ᱱᱟᱦᱟᱜ ᱢᱟᱨᱟᱝ ᱢᱟᱨᱟᱝ ᱠᱷᱮᱞ ᱟᱲᱟᱜ ᱨᱮ ᱡᱩᱫᱤ ᱡᱟᱦᱟᱸ ᱯᱚᱭᱥᱟ ᱠᱷᱚᱨᱪᱟᱜ ᱠᱟᱱᱟ ᱟᱨ ᱚᱱᱟ ᱡᱩᱫᱤ ᱯᱚᱭᱥᱟ ᱵᱟᱝ ᱨᱟᱠᱟᱵᱚᱜᱼᱟ, ᱛᱚ ᱥᱟᱢᱱᱮᱨ ᱵᱟᱨ ᱫᱚ ᱪᱤᱠᱟᱹᱛᱮ ᱱᱟᱦᱟᱜ ᱠᱷᱮᱞ ᱫᱚᱠᱚ ᱟᱲᱟᱜᱟ? ᱛᱚ ᱡᱟᱨ ᱠᱟᱨᱚᱱᱟᱜ ᱛᱮᱜᱮ ᱥᱟᱫᱷᱩ ᱢᱟᱨᱟᱱᱰᱤ ᱵᱤᱥᱮᱥ ᱠᱟᱭᱛᱮ ᱩᱱᱤ ᱠᱚ ᱱᱮᱣᱛᱟ ᱠᱮᱫᱮᱭᱟ ᱟᱨ ᱠᱚ ᱟᱹᱜᱩ ᱠᱮᱫᱮᱭᱟ ᱡᱟᱦᱟᱸ ᱞᱮᱠᱟ ᱛᱮᱜᱮ᱾ ᱵᱟᱲᱟᱭ ᱜᱮᱭᱟᱵᱚᱱ ᱩᱱᱤ ᱠᱤᱪᱷᱩ ᱫᱤᱱ ᱞᱟᱦᱟ ᱨᱮᱜᱮ ᱚᱯᱟᱨᱮᱥᱚᱱ ᱦᱚᱪᱚ ᱟᱠᱟᱱᱟᱭ, ᱩᱱᱤ ᱫᱚ ᱠᱷᱮᱞᱟᱭ ᱪᱤᱠᱟᱹᱛᱮ? ᱚᱱᱟ ᱛᱮᱜᱮ ᱱᱟᱦᱟᱜ ᱟᱵᱚ ᱵᱚᱱ ᱧᱮᱞ ᱫᱟᱲᱮᱭᱟᱜᱼᱟ, ᱩᱱᱤ ᱫᱚ ᱯᱷᱩᱞ ᱴᱟᱭᱤᱢ ᱫᱚ ᱱᱟᱦᱟᱜ ᱵᱟᱠᱚ ᱜᱟᱛᱮ ᱞᱮᱫᱮᱭᱟ, ᱢᱤᱫ ᱜᱷᱟᱹᱲᱤ ᱜᱮᱠᱚ ᱜᱟᱛᱮ ᱞᱮᱫᱮᱭᱟ᱾ ᱪᱮᱫᱟᱜ ᱥᱮ ᱩᱱᱤ ᱪᱳᱴ ᱢᱮᱱᱟᱭ ᱠᱟᱫᱮᱭᱟ ᱨᱮ ᱵᱷᱟᱹᱭ, ᱟᱨᱦᱚᱸ ᱡᱩᱫᱤ ᱡᱟᱦᱟᱸ ᱞᱮᱠᱟᱛᱮ ᱚᱸᱰᱮᱭ ᱡᱚᱥ ᱞᱮᱱᱠᱷᱟᱡ, ᱛᱟᱦᱚᱞᱮ ᱫᱚ ᱚᱱᱟ ᱡᱟᱸᱜᱟ ᱜᱮ ᱵᱟᱹᱲᱤᱡᱚᱜ ᱛᱟᱭᱟ᱾ ᱟᱜᱚᱢᱯᱩᱨ ᱠᱚ ᱦᱩᱭ ᱦᱚᱪᱚᱣᱟᱱ ᱥᱮ ᱡᱟᱦᱟᱸ ᱨᱮᱱ ᱜᱮ ᱠᱚᱢᱤᱴᱤ ᱠᱚ ᱦᱩᱭ ᱦᱚᱪᱚᱣᱟᱱ, ᱱᱚᱣᱟ ᱵᱷᱟᱞᱚ ᱠᱟᱛᱮ ᱜᱮᱠᱚ ᱵᱟᱲᱟᱭᱟ ᱡᱮ ᱥᱟᱫᱷᱩ ᱢᱟᱨᱟᱱᱰᱤᱭᱟᱜ ᱠᱨᱮᱡᱽ ᱛᱤᱱᱟᱹᱜ ᱜᱟᱱ ᱢᱮᱱᱟᱜ ᱠᱟᱜᱼᱟ, ᱛᱤᱱᱟᱹᱜ ᱯᱚᱯᱩᱞᱟᱨᱤᱴᱤ ᱩᱱᱤᱭᱟᱜ ᱢᱮᱱᱟᱜᱼᱟ᱾ ᱡᱚᱛᱚ ᱞᱮᱠᱟᱱ ᱜᱮ ᱟᱵᱚ ᱵᱚᱱ ᱵᱟᱲᱟᱭᱟ᱾ ᱚᱱᱟ ᱠᱷᱟᱹᱛᱤᱨ ᱛᱮᱜᱮ ᱱᱟᱦᱟᱜ ᱟᱜᱚᱢᱯᱩᱨ ᱨᱮᱫᱚ ᱥᱟᱫᱷᱩ ᱢᱟᱨᱟᱱᱰᱤ ᱫᱚᱠᱚ ᱟᱹᱜᱩ ᱞᱮᱫᱮᱭᱟ᱾ ᱟᱨ ᱡᱩᱫᱤ ᱱᱚᱣᱟ ᱱᱟᱦᱟᱜ ᱠᱚ ᱮᱱᱟᱣᱩᱱᱥ ᱠᱮᱭᱟ ᱡᱮ ᱠᱤᱝᱯᱷᱤᱥᱟᱨ FC ᱴᱤᱢᱮ ᱦᱤᱡᱩᱜ ᱠᱟᱱᱟᱭ, ᱛᱚᱵᱮ ᱥᱟᱫᱷᱩ ᱢᱟᱨᱟᱱᱰᱤ ᱚᱱᱟ ᱴᱤᱢ ᱨᱮᱫᱚ ᱱᱟᱦᱟᱜ ᱪᱳᱴ ᱠᱷᱟᱹᱛᱤᱨ ᱛᱮ ᱵᱟᱭ ᱦᱮᱡ ᱫᱟᱲᱮᱭᱟᱜ ᱠᱟᱱᱟ, ᱛᱟᱦᱚᱞᱮ ᱫᱚ ᱚᱸᱰᱮ ᱫᱚ 100 ᱴᱟᱠᱟ ᱛᱮ ᱴᱤᱠᱤᱴ ᱫᱚ ᱱᱟᱦᱟᱜ ᱵᱟᱝ ᱟᱹᱠᱷᱨᱤᱧ ᱠᱚᱜᱼᱟ᱾ ᱳᱭ 5-10 ᱴᱟᱠᱟ ᱛᱮᱜᱮ ᱴᱤᱠᱤᱴ ᱦᱟᱛᱟᱣ ᱠᱟᱛᱮ ᱱᱟᱦᱟᱜ ᱯᱷᱩᱴᱵᱚᱞ ᱠᱷᱮᱞ ᱠᱚ ᱧᱮᱞ ᱠᱚ ᱪᱟᱞᱟᱣ ᱠᱚᱜᱼᱟ᱾ ᱟᱨ ᱵᱤᱥᱮᱥ ᱠᱟᱭ ᱛᱮᱫᱚ ᱦᱩᱭᱩᱜ ᱠᱟᱱᱟ, ᱥᱟᱫᱷᱩ ᱢᱟᱨᱟᱱᱰᱤ ᱦᱮᱡ ᱠᱷᱟᱹᱛᱤᱨ ᱛᱮᱜᱮ 100 ᱴᱟᱠᱟ ᱴᱤᱠᱤᱴ ᱛᱮ ᱚᱰᱤᱭᱮᱱᱥ ᱠᱚᱠᱚ ᱵᱚᱞᱚ ᱟᱠᱟᱱᱟ, ᱧᱮᱞ ᱠᱟᱫᱟ ᱠᱚ᱾ ᱚᱸᱰᱮ 150 ᱴᱟᱠᱟ ᱴᱤᱠᱤᱴ ᱦᱚᱸ ᱦᱩᱭ ᱞᱮᱱ ᱠᱷᱟᱡ ᱦᱚᱸᱠᱚ ᱧᱮᱞ ᱠᱮᱭᱟ᱾ ᱚᱸᱰᱮ ᱡᱩᱫᱤ ᱥᱟᱫᱷᱩ ᱢᱟᱨᱟᱱᱰᱤ ᱵᱟᱭ ᱦᱮᱡ ᱠᱚᱜᱼᱟᱭ, ᱛᱟᱦᱚᱞᱮ ᱫᱚ ᱠᱤᱱᱛᱩ ᱚᱸᱰᱮ 5-10 ᱴᱟᱠᱟ ᱴᱤᱠᱤᱴ ᱛᱮᱦᱚᱸ ᱵᱚᱞᱚ ᱦᱚᱲ ᱠᱚ ᱜᱩᱱᱟᱹᱱ ᱠᱚᱜᱼᱟ ᱠᱚ᱾